बात सुनो ना यार। सुनो, सुनो, सुनो। ऐसा जगह पे मारेंगे ना। धमका रहे हैं क्या हम लोग को? तो धमकाएंगे नहीं? हाँ? धमकाएंगे नहीं? तुमको तो हम लपेटे, तुम्हारा नंबर जब निकाले चूतिया, तो तुमको पता नहीं है कहाँ से हम नंबर निकाले हैं। ठीक है। ᱚᱱᱠᱟ ᱟᱞᱮ ᱠᱚᱞ ᱨᱮᱠᱚᱨᱰ ᱠᱟᱜ ᱛᱟᱭᱟᱞᱮ, ᱡᱟᱦᱟᱸ ᱨᱮ ᱩᱱᱤ ᱜᱚᱡ ᱨᱮᱭᱟᱜ ᱦᱩᱢᱠᱤ ᱮᱢᱚᱜ ᱠᱟᱱᱟᱭ᱾ ᱟᱞᱮ ᱞᱮᱠᱟᱱ ᱢᱤᱫᱴᱮᱱ ᱡᱟᱨᱱᱟᱞᱤᱥᱴ ᱜᱚᱡ ᱨᱮᱭᱟᱜ ᱦᱩᱢᱠᱤ ᱮᱢᱚᱜ ᱠᱟᱱᱟ᱾ ᱛᱟᱨᱯᱚᱨᱮ ᱵᱩᱡᱽ ᱫᱟᱲᱮᱭᱟᱜ ᱠᱟᱱᱟ ᱡᱮ ᱥᱟᱱᱛᱟᱲ ᱯᱟᱨᱜᱟᱱᱟ ᱱᱤᱛ ᱪᱮᱫᱟᱜ ᱵᱚᱛᱚᱨ ᱨᱮᱭᱟᱜ ᱢᱟᱦᱚᱞ ᱢᱮᱱᱟᱜ ᱟᱠᱟᱫ᱾ ᱢᱮᱱᱠᱷᱟᱱ ᱱᱤᱛᱚᱜ ᱨᱮᱭᱟᱜ ᱵᱷᱤᱰᱤᱭᱳ ᱧᱮᱞ ᱯᱮ, ᱡᱟᱦᱟᱸ ᱛᱮᱦᱮᱧ ᱟᱞᱮ ᱠᱚ ᱵᱷᱮᱡᱟᱣ ᱟᱠᱟᱫ ᱞᱮᱭᱟ, ᱚᱱᱟ ᱟᱹᱛᱩ ᱨᱮ ᱠᱷᱚᱱ ᱜᱮ ᱚᱯᱷᱤᱥ ᱢᱳᱵᱟᱭᱤᱞ ᱨᱮ, ᱟᱞᱮᱭᱟᱜ ᱚᱯᱷᱤᱥ ᱢᱳᱵᱟᱭᱤᱞ ᱡᱟᱦᱟᱸ ᱢᱮᱱᱟᱜᱼᱟ, ᱚᱱᱟ ᱚᱯᱷᱤᱥ ᱢᱳᱵᱟᱭᱤᱞ ᱨᱮ ᱟᱞᱮ ᱱᱚᱣᱟ ᱵᱷᱤᱰᱤᱭᱳ ᱠᱚ ᱵᱷᱮᱡᱟᱣ ᱟᱠᱟᱫ ᱞᱮᱭᱟ ᱠᱚ᱾ ᱟᱨ ᱵᱷᱮᱡᱟᱣ ᱠᱟᱛᱮ ᱟᱠᱚ ᱠᱚ ᱫᱟᱹᱵᱤᱭᱮᱫ ᱠᱟᱱᱟ ᱡᱮ ᱩᱱᱤ ᱥᱟᱱᱛᱟᱲ ᱜᱚᱜᱚ ᱦᱚᱲ ᱫᱚ ᱵᱟᱝ ᱮ ᱫᱟᱞ ᱠᱟᱫᱮᱭᱟᱭ, ᱩᱱᱤ ᱥᱟᱱᱛᱟᱲ ᱜᱚᱜᱚ ᱦᱚᱲ ᱫᱚ ᱱᱟᱴᱚᱠᱮ ᱠᱟᱱᱟᱭ᱾ ᱢᱮᱱᱠᱷᱟᱱ ᱱᱚᱣᱟ ᱵᱷᱤᱰᱤᱭᱳ ᱟᱯᱮ ᱧᱮᱞ ᱯᱮ, ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱥᱟᱹᱨᱤ ᱥᱟᱹᱨᱤ ᱜᱮ ᱩᱱᱤ ᱜᱚᱜᱚ ᱦᱚᱲ ᱫᱚ ᱫᱟᱞ ᱠᱟᱫᱮᱭᱟ, ᱫᱟᱞ ᱡᱚᱥ ᱠᱟᱫᱮᱭᱟᱭ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱫᱩᱢᱠᱟ ᱦᱚᱱᱚᱛ ᱨᱮᱭᱟᱜ ᱠᱟᱴᱷᱤᱠᱩᱱᱰ ᱛᱷᱟᱱᱟ ᱴᱚᱴᱷᱟ ᱨᱮᱭᱟᱜ ᱡᱟᱦᱟᱸ ᱫᱚ ᱠᱟᱞᱟᱡᱷᱟᱨ ᱟᱹᱛᱩ ᱨᱮᱭᱟᱜ ᱡᱟᱦᱟᱸ ᱜᱷᱚᱴᱚᱱᱟ ᱟᱞᱮ ᱞᱮ ᱩᱫᱩᱜ ᱞᱮᱫᱟ, ᱱᱚᱣᱟ ᱜᱷᱚᱴᱚᱱᱟ ᱤᱫᱤ ᱠᱟᱛᱮ ᱡᱷᱟᱲᱠᱷᱚᱸᱰ ᱯᱚᱱᱚᱛ ᱨᱮᱭᱟᱜ ᱥᱟᱱᱟᱢ ᱴᱚᱴᱷᱟ ᱨᱮᱜᱮ ᱱᱚᱣᱟ ᱠᱷᱚᱵᱚᱨ ᱪᱟᱞᱟᱣ ᱠᱟᱱᱟ ᱡᱮ ᱚᱱᱟ ᱴᱚᱴᱷᱟ ᱨᱮ ᱟᱹᱫᱤᱵᱟᱹᱥᱤ ᱟᱨ ᱚᱸᱰᱮ ᱛᱩᱲᱩᱠ ᱢᱩᱫᱽᱨᱮ ᱱᱮᱭᱟᱣ ᱦᱩᱭ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱡᱟᱦᱟᱸ ᱨᱮ ᱡᱟᱦᱤᱨ ᱟᱱᱥᱟᱨᱤ ᱧᱩᱛᱩᱢᱟᱱ ᱢᱤᱫᱴᱟᱝ ᱦᱚᱲ ᱥᱟᱱᱛᱟᱲ ᱜᱚᱜᱚ ᱦᱚᱲᱮ ᱫᱟᱞᱮᱫ ᱠᱚᱣᱟᱭ᱾ ᱮᱠᱟᱞ ᱱᱚᱣᱟ ᱪᱤᱛᱟᱹᱨ ᱧᱮᱞ ᱠᱟᱛᱮ ᱠᱩᱠᱞᱤ ᱢᱟ ᱟᱹᱰᱤ ᱜᱟᱱ ᱨᱟᱠᱟᱵᱚᱜ ᱠᱟᱱᱟ᱾ ᱯᱩᱭᱞᱩ ᱠᱩᱠᱞᱤ ᱱᱚᱣᱟ ᱨᱟᱠᱟᱵᱚᱜ ᱠᱟᱱᱟ ᱡᱮ ᱥᱟᱱᱛᱟᱲ ᱯᱟᱨᱜᱟᱱᱟ ᱨᱮ ᱱᱤᱛ 80% ᱦᱚᱸ ᱡᱟᱹᱥᱛᱤ ᱥᱟᱱᱛᱟᱲ ᱢᱮᱱᱟᱜ ᱠᱟᱜ ᱠᱚᱣᱟ᱾ ᱱᱩᱠᱩ ᱥᱟᱱᱛᱟᱲ ᱠᱚ ᱴᱷᱮᱱ ᱱᱚᱣᱟ ᱡᱟᱦᱟᱸ ᱵᱷᱤᱰᱤᱭᱳ ᱱᱤᱛ ᱪᱟᱞᱟᱣ ᱠᱟᱱᱟ, ᱱᱚᱣᱟ ᱵᱷᱤᱰᱤᱭᱳ ᱧᱮᱞ ᱠᱟᱛᱮ ᱟᱠᱚᱣᱟᱜ ᱟᱹᱰᱤ ᱜᱟᱱ ᱨᱤᱭᱮᱠᱥᱚᱱ ᱦᱚᱸ ᱟᱞᱮ ᱞᱮ ᱧᱟᱢ ᱠᱟᱫᱟ᱾ ᱢᱮᱱᱠᱷᱟᱱ ᱠᱩᱠᱞᱤ ᱨᱟᱠᱟᱵᱚᱜ ᱠᱟᱱᱟ ᱡᱮ ᱥᱟᱱᱛᱟᱲ ᱯᱟᱨᱜᱟᱱᱟ ᱢᱤᱫ ᱡᱚᱠᱷᱚᱱ, ᱡᱚᱠᱷᱚᱱ 1855 ᱡᱚᱠᱷᱚᱱ ᱦᱩᱞ ᱥᱟᱯᱲᱟᱣ ᱠᱟᱱ ᱛᱟᱦᱮᱱᱟ ᱤᱝᱨᱮᱡᱽ ᱵᱤᱨᱩᱫᱽ ᱨᱮ, ᱟᱨ ᱱᱟᱦᱟᱜ ᱡᱩᱜᱽ ᱨᱮᱭᱟᱜ ᱱᱤᱛᱚᱜ ᱨᱮᱭᱟᱜ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱪᱤᱛᱟᱹᱨ ᱧᱮᱞ ᱠᱟᱛᱮ ᱦᱚᱸ ᱨᱟᱠᱟᱵᱚᱜ ᱠᱟᱱᱟ ᱟᱹᱰᱤ ᱢᱟᱨᱟᱝ ᱠᱩᱠᱞᱤ᱾ ᱱᱚᱣᱟ ᱠᱷᱚᱵᱚᱨ ᱟᱞᱮ ᱩᱪᱷᱟᱹᱱ ᱛᱟᱭᱚᱢ ᱟᱞᱮ ᱴᱷᱮᱱ ᱦᱚᱸ ᱢᱤᱫᱴᱟᱝ ᱠᱚᱞ ᱦᱮᱡ ᱮᱱᱟ᱾ ᱵᱟᱲᱟᱭᱟᱯᱮ ᱚᱠᱚᱭᱟᱜ ᱠᱚᱞ ᱦᱮᱡ ᱮᱱᱟ? ᱯᱳᱭᱞᱳ ᱚᱱᱟ ᱠᱚᱞ ᱟᱸᱡᱚᱢ ᱯᱮ᱾ धमका रहे हैं क्या हम लोग को? तो धमकाएंगे नहीं? हाँ? धमकाएंगे नहीं? सर्च मार के देखो, गूगल में सर्च मार के देखो। वीडियो वो डिलीट कीजिए, नहीं तो आप लोग का चैनल के ऊपर में केस करेंगे साला। करो, करो, कोई दिक्कत नहीं, करो। ठीक है? ठीक, करो। सुनो, हाँ? ये देश का पहला संथाली टीवी चैनल है, समझा ना? सर्च कर लो गूगल में। ये कोई यूट्यूब चैनल नहीं है। आज तुम जो ये फोन करके धमका रहे हो ना, यूट्यूब में देख लिया ना। सुनो, सुनो, तुम हमारे चैनल को जो धमका रहे हो फोन करके, बात ये है, सुनो, सुनो, सुनो। ऐसा जगह पे मारेंगे ना। सुनो ना यार, तुम लोग का निकाल देंगे साला। ये जो तुम्हारा हो रहा है, कॉल रिकॉर्ड हो रहा है, ये भी अपलोड हो रहा है अभी। रिकॉर्ड तुम कुछ भी करो ना। ठीक, ठीक, ठीक। ओके, ओके, हाँ। बोल रहे हैं? हाँ, ठीक, ठीक, ठीक है। परिवार का जो आरोप है, परिवार का आरोप है, परिवार के आधार पर खबर बना है। तुम्हारा कितना बड़ा चैनल है? ऐसा कोई लॉ नहीं है कि कोई भी महिला को तुम मार सकते हो। लॉ और तुम हमको कानून मत सिखाओ, ठीक है? कोई भी लॉ में ऐसा नहीं है कि किसी भी परिवार को तुम मार सकते हो, महिला को एक पुरुष मार रहा है। तुम्हारा यूट्यूब चैनल हम बंद करवा सकते हैं, ठीक है? उतना क्षमता है मेरा। करो, करो, ये यूट्यूब चैनल नहीं है, सबसे बड़ा बात सुन लो, ये यूट्यूब चैनल नहीं है, ठीक है ना? और ये तो तुम्हारा है ना, कॉल रिकॉर्ड हो रहा है, ये भी अपलोड होगा अभी तुरंत। तुमको तो हम लपेटे, तुम्हारा नंबर जब निकाले चूतिया, तो तुमको पता नहीं है कहाँ से हम नंबर निकाले हैं। ठीक है। ᱠᱚᱞ ᱯᱮ ᱟᱸᱡᱚᱢ ᱠᱮᱫᱟ, ᱧᱮᱞᱮᱫ ᱠᱟᱱᱟ ᱯᱮ ᱛᱤᱱᱟᱹᱜ ᱦᱩᱢᱠᱤ ᱮᱢᱚᱜ ᱠᱟᱱᱟ᱾ ᱢᱮᱱᱫᱟᱭ ᱡᱮ ᱱᱤᱛ ᱜᱮ ᱰᱤᱞᱤᱴ ᱯᱮ ᱱᱚᱣᱟ ᱠᱷᱚᱵᱚᱨ, ᱱᱤᱛ ᱜᱮ ᱰᱤᱞᱤᱴ ᱯᱮ ᱱᱚᱣᱟ ᱵᱷᱤᱰᱤᱭᱳ᱾ ᱯᱟᱞᱮ ᱠᱷᱟᱱ ᱩᱱᱤ ᱱᱚᱣᱟ ᱵᱟᱭ ᱩᱭᱦᱟᱹᱨ ᱟᱠᱟᱫ ᱛᱟᱦᱮᱱᱟᱭ ᱡᱮ ᱱᱚᱣᱟ ᱫᱤᱥᱚᱢ ᱨᱮᱭᱟᱜ ᱯᱳᱭᱞᱳ ᱱᱚᱣᱟ ᱟᱹᱫᱤᱵᱟᱹᱥᱤ ᱴᱤᱵᱷᱤ ᱪᱮᱱᱮᱞ ᱠᱟᱱᱟ, ᱡᱟᱦᱟᱸ ᱫᱚ ᱦᱚᱛᱮᱡ ᱛᱮ ᱱᱚᱣᱟ ᱠᱷᱚᱵᱚᱨ ᱟᱞᱮ ᱞᱮ ᱩᱪᱷᱟᱹᱱ ᱟᱠᱟᱫ ᱛᱟᱦᱮᱱᱟ᱾ ᱟᱨ ᱥᱟᱶ ᱥᱟᱶᱛᱮ ᱱᱚᱣᱟ ᱯᱷᱳᱱ ᱨᱮᱭᱟᱜ ᱢᱤᱫᱴᱟᱝ ᱢᱟᱨᱟᱝ ᱚᱡᱮ ᱱᱚᱣᱟ ᱦᱩᱭᱩᱜ ᱠᱟᱱᱟ ᱡᱮ ᱱᱩᱭ ᱡᱟᱦᱟᱸᱭ ᱦᱚᱲ, ᱡᱟᱦᱟᱸᱭᱟᱜ ᱧᱩᱛᱩᱢ ᱫᱚ ᱟᱯᱮ ᱯᱮ ᱧᱮᱞ ᱫᱟᱲᱮᱭᱟᱜ ᱠᱟᱱᱟ, ᱱᱩᱭᱟᱜ ᱧᱩᱛᱩᱢ ᱪᱮᱫ ᱠᱟᱱ ᱛᱟᱭᱟ, ᱟᱨ ᱱᱚᱣᱟ ᱧᱩᱛᱩᱢ ᱥᱟᱶ ᱥᱟᱶᱛᱮ ᱟᱞᱮ ᱢᱤᱫᱴᱟᱝ, ᱩᱱᱤᱭᱟᱜ ᱡᱟᱦᱟᱸ ᱦᱳᱣᱟᱴᱥᱮᱯ ᱦᱚᱛᱮᱡ ᱛᱮ ᱟᱞᱮ ᱵᱷᱤᱰᱤᱭᱳ ᱵᱷᱮᱡᱟᱣ ᱟᱠᱟᱫ ᱞᱮᱭᱟᱭ᱾ ᱵᱷᱤᱰᱤᱭᱳ ᱵᱷᱮᱡᱟᱣ ᱠᱟᱛᱮ ᱟᱞᱮ ᱱᱚᱣᱟᱭ ᱢᱮᱛᱟᱫ ᱞᱮᱭᱟᱭ, ᱱᱚᱣᱟ ᱦᱩᱢᱠᱤ ᱟᱛᱮ ᱞᱮ ᱢᱮᱛᱟᱫ ᱞᱮᱭᱟᱭ ᱡᱮ ᱵᱟᱝ, ᱱᱚᱣᱟ ᱵᱷᱤᱰᱤᱭᱳ ᱟᱯᱮ ᱡᱟᱦᱟᱸ ᱯᱮ ᱩᱫᱩᱜ ᱮᱫᱟ, ᱱᱚᱣᱟ ᱫᱚ ᱵᱷᱩᱞ ᱜᱮᱭᱟ, ᱟᱨ ᱟᱞᱮ ᱡᱟᱦᱟᱸ ᱵᱷᱤᱰᱤᱭᱳ ᱟᱯᱮ ᱞᱮ ᱵᱷᱮᱡᱟ ᱟᱯᱮ ᱠᱟᱱᱟ, ᱢᱮᱱᱫᱚ ᱟᱞᱮ ᱴᱨᱟᱭᱤᱵᱽ ᱴᱤᱵᱷᱤ ᱡᱟᱦᱟᱸ ᱠᱚ ᱵᱷᱮᱡᱟ ᱟᱠᱟᱫ ᱞᱮᱭᱟ, ᱱᱚᱣᱟ ᱜᱮ ᱥᱚᱴᱷᱤᱠᱟ᱾ ᱩᱱᱤ ᱦᱚᱲᱟᱜ ᱚᱵᱷᱤᱡᱳᱜᱽ ᱱᱚᱣᱟ ᱠᱟᱱ ᱛᱟᱭᱟ ᱡᱮ ᱱᱩᱭ ᱜᱚᱜᱚ ᱦᱚᱲ ᱫᱚ ᱵᱟᱭ ᱫᱟᱞ ᱟᱠᱟᱫᱮᱭᱟᱭ, ᱩᱱᱤ ᱜᱚᱜᱚ ᱦᱚᱲ ᱫᱚ ᱮᱲᱮ ᱮᱲᱮ ᱛᱮ ᱜᱩᱱᱴᱷᱤ ᱥᱟᱵ ᱠᱟᱛᱮᱭ ᱫᱩᱲᱩᱵ ᱮᱱᱟᱭ᱾ ᱢᱮᱱᱠᱷᱟᱱ ᱴᱨᱟᱭᱤᱵᱽ ᱴᱤᱵᱷᱤ ᱯᱟᱦᱴᱟ ᱠᱷᱚᱱᱟᱜ ᱚᱱᱟ ᱵᱷᱤᱰᱤᱭᱳ ᱨᱮᱭᱟᱜ ᱟᱞᱮ ᱞᱮ ᱛᱩᱱᱠᱷᱤ ᱠᱮᱫᱟ᱾ ᱧᱮᱞ ᱟᱵᱚᱱ ᱚᱱᱟ ᱵᱷᱤᱰᱤᱭᱳ᱾ ᱧᱮᱞ ᱫᱟᱲᱮᱭᱟᱜ ᱠᱟᱱᱟ ᱯᱮ, ᱱᱚᱣᱟ ᱵᱷᱤᱰᱤᱭᱳ ᱨᱮ ᱪᱟᱞᱟᱣ ᱮᱱᱟᱭ ᱥᱞᱳ 1, ᱥᱞᱳ 2, ᱥᱞᱳ 3᱾ ᱢᱮᱱᱫᱚ ᱧᱮᱞ ᱫᱟᱲᱮᱭᱟᱜ ᱠᱟᱱᱟ ᱯᱮ, ᱫᱟᱞ ᱡᱚᱥ ᱠᱮᱫᱮᱭᱟᱭ᱾ ᱱᱚᱣᱟ ᱵᱷᱤᱰᱤᱭᱳ ᱜᱮ ᱵᱷᱮᱡᱟᱣ ᱠᱟᱛᱮ ᱫᱟᱹᱵᱤ ᱠᱟᱜ ᱠᱚ ᱚᱱᱟ ᱟᱛᱳ ᱨᱮᱱ ᱜᱮ ᱢᱤᱫᱴᱟᱝ ᱠᱚᱲᱟ, ᱡᱟᱦᱟᱸ ᱫᱚ ᱢᱮᱱᱫᱟ ᱡᱮ ᱱᱩᱭ ᱜᱚᱜᱚ ᱦᱚᱲ ᱫᱚ ᱮᱲᱮ ᱮᱲᱮ ᱛᱮ ᱜᱩᱱᱴᱷᱤ ᱪᱟᱯᱚ ᱠᱟᱛᱮ ᱫᱩᱲᱩᱵ ᱮᱱᱟᱭ᱾ ᱢᱮᱱᱠᱷᱟᱱ ᱴᱨᱟᱭᱤᱵᱽ ᱴᱤᱵᱷᱤ ᱟᱞᱮ ᱞᱮ ᱛᱩᱱᱠᱷᱤ ᱠᱮᱫᱟ, ᱱᱚᱣᱟ ᱵᱷᱤᱰᱤᱭᱳ ᱜᱮᱞᱮ ᱧᱮᱞ ᱠᱮᱫᱟ, ᱡᱟᱦᱟᱸ ᱵᱷᱤᱰᱤᱭᱳ ᱯᱮ ᱧᱮᱞ ᱞᱮᱠᱷᱟᱱ ᱫᱟᱞ ᱠᱮᱫᱮᱭᱟᱭ, ᱫᱟᱞ ᱠᱮᱫᱮᱭᱟᱭ, ᱫᱟᱞ ᱡᱚᱥ ᱠᱮᱫᱮᱭᱟᱭ, ᱥᱟᱶᱛᱮ ᱢᱤᱫᱴᱟᱝ ᱟᱣᱟᱡᱽ ᱦᱚᱸ ᱟᱸᱡᱚᱢᱚᱜ ᱠᱟᱱᱟ᱾ ᱟᱸᱡᱚᱢ ᱯᱮ᱾ ᱟᱸᱡᱚᱢ ᱠᱮᱫᱟ ᱯᱮ? ᱱᱚᱣᱟ ᱨᱮ ᱥᱟᱰᱮ ᱦᱚᱸ ᱥᱟᱰᱮ ᱠᱟᱱᱟ, ᱡᱚᱠᱷᱚᱱ ᱫᱟᱞᱮ ᱠᱟᱱᱟ ᱩᱱ ᱚᱠᱛᱚ ᱫᱷᱚᱥ, ᱫᱷᱚᱥ, ᱫᱷᱚᱥ ᱥᱟᱰᱮ ᱠᱟᱱᱟ᱾ ᱧᱮᱞ ᱠᱮᱫᱟ ᱯᱮ ᱥᱮ? ᱡᱟᱦᱟᱸ ᱟᱠᱚ ᱠᱚ ᱞᱟᱹᱭ ᱦᱚᱪᱚᱭᱮᱫᱟ ᱡᱮ ᱟᱞᱮ ᱵᱷᱩᱞ ᱠᱷᱚᱵᱚᱨ ᱞᱮ ᱩᱫᱩᱜ ᱮᱫᱟ, ᱢᱮᱱᱠᱷᱟᱱ ᱱᱚᱣᱟ ᱛᱤᱦᱤᱧ ᱯᱩᱨᱟᱹ ᱠᱞᱤᱭᱟᱨ ᱮᱱᱟ ᱡᱮ ᱛᱤᱦᱤᱧ ᱥᱟᱱᱛᱷᱟᱞ ᱯᱟᱨᱜᱟᱱᱟ ᱨᱮ ᱢᱤᱫᱴᱟᱝ ᱟᱹᱫᱤᱵᱟᱹᱥᱤ ᱜᱚᱜᱚ ᱦᱚᱲ ᱪᱮᱫ ᱞᱮᱠᱟ ᱨᱚᱰ ᱴᱷᱮᱸᱜᱟ ᱛᱮᱭ ᱫᱟᱞ ᱦᱚᱪᱚ ᱠᱟᱱᱟᱭ, ᱟᱨ ᱱᱤᱛ ᱦᱟᱹᱵᱤᱡ ᱛᱮ ᱡᱟᱦᱟᱱ ᱮᱠᱥᱮᱱ ᱵᱟᱝ ᱧᱮᱞ ᱧᱟᱢ ᱟᱠᱟᱱᱟ ᱯᱩᱞᱤᱥ ᱯᱨᱚᱥᱟᱥᱚᱱ ᱴᱷᱮᱱ᱾ ᱱᱚᱣᱟ ᱢᱤᱫᱴᱟᱝ ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ ᱡᱮ ᱥᱟᱱᱛᱷᱟᱞ ᱯᱟᱨᱜᱟᱱᱟ, ᱡᱟᱦᱟᱸ ᱫᱚ 1855 ᱨᱮᱭᱟᱜ ᱢᱤᱫᱴᱟᱝ ᱤᱛᱤᱦᱟᱥ ᱢᱮᱱᱟᱜᱼᱟ, ᱚᱱᱟ ᱤᱛᱤᱦᱟᱥ ᱪᱮᱫ ᱵᱟᱹᱭ ᱵᱟᱹᱭ ᱛᱮ ᱢᱩᱪᱷᱟᱹᱣ ᱪᱟᱞᱟᱜ ᱠᱟᱱᱟ? ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱯᱩᱨᱟᱹ ᱠᱞᱤᱭᱟᱨ ᱠᱟᱱᱟ᱾ ᱢᱟᱲᱟᱝ ᱨᱮᱭᱟᱜ ᱦᱚᱸ ᱵᱷᱤᱰᱤᱭᱳ ᱧᱮᱞ ᱯᱮ᱾ ᱧᱮᱞ ᱠᱮᱫᱟ ᱯᱮ? ᱱᱚᱣᱟ ᱢᱟᱲᱟᱝ ᱨᱮᱭᱟᱜ ᱵᱷᱤᱰᱤᱭᱳ ᱠᱟᱱᱟ, ᱫᱩᱲᱩᱵ ᱮᱱᱟᱭ ᱜᱚᱜᱚ ᱦᱚᱲ᱾ ᱢᱮᱱᱠᱷᱟᱱ ᱱᱤᱛᱚᱜ ᱨᱮᱭᱟᱜ ᱵᱷᱤᱰᱤᱭᱳ ᱧᱮᱞ ᱯᱮ, ᱡᱟᱦᱟᱸ ᱛᱤᱦᱤᱧ ᱟᱞᱮ ᱠᱚ ᱵᱷᱮᱡᱟᱣ ᱟᱠᱟᱫ ᱞᱮᱭᱟ, ᱚᱱᱟ ᱟᱹᱛᱩ ᱨᱮ ᱠᱷᱚᱱ ᱜᱮ᱾ ᱚᱯᱷᱤᱥ ᱢᱳᱵᱟᱭᱤᱞ ᱨᱮ, ᱟᱞᱮᱭᱟᱜ ᱚᱯᱷᱤᱥ ᱢᱳᱵᱟᱭᱤᱞ ᱡᱟᱦᱟᱸ ᱢᱮᱱᱟᱜᱼᱟ, ᱚᱱᱟ ᱚᱯᱷᱤᱥ ᱢᱳᱵᱟᱭᱤᱞ ᱨᱮ ᱟᱞᱮ ᱱᱚᱣᱟ ᱵᱷᱤᱰᱤᱭᱳ ᱠᱚ ᱵᱷᱮᱡᱟᱣ ᱟᱠᱟᱫ ᱞᱮᱭᱟ ᱠᱚ᱾ ᱟᱨ ᱵᱷᱮᱡᱟᱣ ᱠᱟᱛᱮ ᱟᱠᱚ ᱠᱚ ᱫᱟᱹᱵᱤᱭᱮᱫ ᱠᱟᱱᱟ ᱡᱮ ᱩᱱᱤ ᱥᱟᱱᱛᱟᱲ ᱜᱚᱜᱚ ᱦᱚᱲ ᱫᱚ ᱵᱟᱝ ᱮ ᱫᱟᱞ ᱠᱟᱫᱮᱭᱟᱭ, ᱩᱱᱤ ᱥᱟᱱᱛᱟᱲ ᱜᱚᱜᱚ ᱦᱚᱲ ᱫᱚ ᱱᱟᱴᱚᱠᱮᱫ ᱠᱟᱱᱟᱭ᱾ ᱢᱮᱱᱠᱷᱟᱱ ᱱᱚᱣᱟ ᱵᱷᱤᱰᱤᱭᱳ ᱟᱯᱮ ᱧᱮᱞ ᱯᱮ, ᱱᱚᱣᱟ ᱵᱷᱤᱰᱤᱭᱳ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱥᱟᱹᱨᱤ ᱥᱟᱹᱨᱤ ᱜᱮ ᱩᱱᱤ ᱜᱚᱜᱚ ᱦᱚᱲ ᱫᱚ ᱫᱟᱞ ᱠᱟᱫᱮᱭᱟ, ᱫᱟᱞ ᱡᱚᱥ ᱠᱟᱫᱮᱭᱟᱭ᱾ ᱧᱮᱞ ᱠᱮᱫᱟ ᱯᱮ ᱱᱚᱣᱟ ᱵᱷᱤᱰᱤᱭᱳ? ᱴᱨᱟᱭᱤᱵᱽ ᱴᱤᱵᱷᱤ ᱮᱠᱢᱟᱛᱨᱚ ᱥᱟᱹᱨᱤ ᱠᱷᱚᱵᱚᱨ ᱟᱯᱮ ᱴᱷᱮᱱ ᱠᱩᱞᱟᱭ᱾ ᱴᱨᱟᱭᱤᱵᱽ ᱴᱤᱵᱷᱤ ᱟᱯᱮ ᱴᱷᱮᱱ ᱥᱟᱹᱨᱤ ᱠᱷᱚᱵᱚᱨᱮ ᱵᱷᱮᱡᱟᱣ ᱛᱟᱦᱮᱱᱟᱭ᱾ ᱱᱚᱣᱟ ᱫᱚ ᱛᱤᱥ ᱦᱚᱸ ᱥᱤᱠᱟᱨ ᱫᱚ ᱵᱟᱝ ᱠᱟᱱᱟ ᱡᱮ ᱥᱟᱹᱨᱤᱜᱮ ᱱᱚᱣᱟ ᱜᱷᱚᱴᱚᱱ ᱡᱟᱦᱟᱸ ᱦᱩᱭ ᱟᱠᱟᱱᱟ, ᱱᱚᱣᱟ ᱡᱟᱦᱟᱸ ᱥᱟᱱᱛᱟᱲ ᱯᱟᱨᱜᱟᱱᱟ ᱨᱮᱭᱟᱜ ᱱᱚᱣᱟ ᱡᱟᱦᱟᱸ ᱫᱩᱢᱠᱟ, ᱱᱚᱣᱟ ᱫᱚ ᱠᱟᱴᱷᱤᱠᱩᱱᱰ ᱴᱚᱴᱷᱟ ᱨᱮ ᱱᱚᱣᱟ ᱡᱟᱦᱟᱸ ᱜᱷᱚᱴᱚᱱᱟ ᱦᱩᱭᱩᱜ ᱠᱟᱱᱟ, ᱱᱚᱣᱟ ᱢᱤᱫᱴᱟᱝ ᱮᱠᱟᱞ ᱢᱮᱱ ᱜᱟᱱᱚᱜᱼᱟ ᱡᱮ ᱱᱚᱣᱟ ᱢᱤᱫᱴᱟᱝ ᱦᱟᱲᱦᱤᱱ ᱜᱷᱚᱴᱚᱱᱟ ᱠᱟᱱᱟ᱾ ᱟᱨ ᱥᱟᱹᱨᱤ ᱪᱮᱫ ᱠᱟᱱᱟ ᱠᱷᱚᱵᱚᱨ, ᱛᱮᱦᱮᱧ ᱱᱚᱣᱟ ᱵᱷᱤᱰᱤᱭᱳ ᱦᱚᱛᱮᱡ ᱛᱮ, ᱡᱟᱦᱟᱸ ᱵᱷᱤᱰᱤᱭᱳ ᱟᱠᱚ ᱠᱚ ᱠᱩᱞ ᱟᱠᱟᱫ ᱠᱚ, ᱟᱠᱚ ᱠᱚ ᱫᱟᱹᱵᱤ ᱟᱠᱟᱫ ᱡᱮ ᱱᱩᱭ ᱜᱚᱜᱚ ᱦᱚᱲ ᱫᱚ ᱱᱟᱴᱚᱠ ᱠᱟᱱᱟᱭ, ᱜᱩᱱᱴᱷᱤ ᱪᱟᱯᱚ ᱠᱟᱛᱮ ᱫᱩᱲᱩᱵ ᱠᱟᱱᱟᱭ, ᱢᱮᱱᱠᱷᱟᱱ ᱥᱟᱹᱨᱤ ᱪᱮᱫ ᱠᱟᱱᱟ, ᱱᱚᱣᱟ ᱚᱲᱮ ᱚᱲᱯᱟᱛ ᱛᱮᱦᱮᱧ ᱟᱞᱮ ᱞᱮ ᱩᱫᱩᱜ ᱟᱯᱮᱭᱟ᱾ ᱴᱨᱟᱭᱤᱵᱽ ᱴᱤᱵᱷᱤ ᱯᱟᱦᱴᱟ ᱠᱷᱚᱱ ᱱᱚᱣᱟ ᱛᱩᱱᱠᱷᱤ ᱠᱟᱛᱮ ᱟᱞᱮ ᱞᱮ ᱩᱫᱩᱜ ᱟᱯᱮᱭᱟ ᱡᱮ ᱵᱟᱝ, ᱧᱮᱞ ᱫᱟᱲᱮᱭᱟᱜ ᱠᱟᱱᱟ ᱯᱮ ᱡᱮ ᱥᱟᱹᱨᱤᱜᱮ ᱱᱩᱭ ᱜᱚᱜᱚ ᱦᱚᱲ ᱫᱚᱭ ᱫᱟᱞ ᱡᱚᱥ ᱠᱟᱫᱮᱭᱟᱭ᱾ ᱱᱚᱣᱟ ᱵᱷᱤᱰᱤᱭᱳ ᱧᱮᱞ ᱛᱟᱭᱚᱢ ᱯᱨᱚᱥᱟᱥᱚᱱ ᱴᱷᱮᱱ ᱤᱧ ᱱᱮᱦᱚᱨᱚᱜᱼᱟ ᱡᱮ ᱱᱩᱠᱩ ᱡᱟᱦᱟᱸ ᱛᱤᱱᱟᱹᱜ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱤᱨᱩᱫᱷ ᱛᱮ ᱮᱠᱥᱮᱱ ᱦᱟᱛᱟᱣ ᱞᱟᱹᱠᱛᱤ ᱠᱟᱱᱟ ᱥᱮ ᱵᱟᱝ᱾ ᱧᱮᱞ ᱠᱮᱫᱟ ᱯᱮ ᱱᱚᱣᱟ ᱵᱷᱤᱰᱤᱭᱳ᱾ ᱱᱚᱣᱟ ᱵᱷᱤᱰᱤᱭᱳ ᱨᱮ ᱟᱯᱮ ᱯᱮ ᱵᱟᱲᱟᱭ ᱧᱟᱢ ᱫᱟᱲᱮᱭᱟᱜ ᱠᱟᱱᱟ ᱡᱮ ᱱᱩᱭ ᱜᱚᱜᱚ ᱦᱚᱲ ᱫᱚ ᱥᱟᱹᱨᱤ ᱥᱟᱹᱨᱤ ᱫᱟᱞ ᱟᱠᱟᱫᱮᱭᱟᱭ᱾ ᱫᱟᱞ ᱛᱟᱭᱚᱢ ᱚᱱᱟ ᱦᱟᱹᱥᱩ ᱛᱟᱭᱚᱢ ᱜᱮ ᱱᱩᱭ ᱨᱳᱰ ᱨᱮ ᱧᱩᱨ ᱮᱱᱟᱭ᱾ ᱨᱳᱰ ᱨᱮ ᱧᱩᱨ ᱮᱱ ᱛᱟᱭᱚᱢ ᱩᱱᱤ ᱚᱸᱰᱮ ᱠᱤᱠᱤᱭᱟᱹᱜ ᱠᱟᱱ ᱛᱟᱦᱮᱱᱟᱭ ᱛᱟᱞᱟ ᱨᱳᱰ ᱨᱮ᱾ ᱢᱮᱱ ᱜᱟᱱᱚᱜᱼᱟ ᱡᱮ 1855 ᱨᱮᱭᱟᱜ ᱡᱟᱦᱟᱸ ᱥᱟᱱᱛᱷᱟᱞ ᱯᱟᱨᱜᱟᱱᱟ ᱛᱟᱦᱮᱸ ᱠᱟᱱᱟ, ᱪᱮᱫ ᱚᱱᱟ ᱥᱟᱱᱛᱷᱟᱞ ᱯᱟᱨᱜᱟᱱᱟ ᱱᱤᱛ ᱵᱚᱫᱚᱞ ᱟᱠᱟᱱᱟ? ᱪᱮᱫᱟᱜ ᱥᱮ ᱱᱟᱦᱟᱜ ᱡᱩᱜᱽ ᱨᱮᱭᱟᱜ ᱱᱟᱦᱟᱜ ᱡᱟᱦᱟᱸ ᱪᱤᱛᱟᱹᱨ ᱧᱮᱞ ᱧᱟᱢ ᱟᱠᱟᱱᱟ, ᱱᱚᱣᱟ ᱪᱤᱛᱟᱹᱨ ᱧᱮᱞ ᱠᱟᱛᱮ ᱟᱹᱰᱤ ᱜᱟᱱ ᱠᱩᱠᱞᱤ ᱨᱟᱠᱟᱵᱚᱜ ᱠᱟᱱᱟ᱾ ᱪᱮᱫ ᱚᱱᱟ ᱴᱚᱴᱷᱟ ᱨᱮᱱ ᱡᱟᱦᱟᱸᱭ ᱟᱹᱫᱤᱵᱟᱹᱥᱤ ᱮᱢᱮᱞᱮ, ᱮᱢᱯᱤ ᱢᱮᱱᱟᱜ ᱟᱠᱟᱫ ᱠᱚᱣᱟ, ᱩᱱᱠᱩ ᱪᱮᱫᱟᱜ ᱱᱤᱛ ᱛᱷᱤᱨ ᱢᱮᱱᱟᱜ ᱟᱠᱟᱫ ᱠᱚᱣᱟ? ᱠᱩᱠᱞᱤ ᱱᱚᱣᱟ ᱦᱚᱸ ᱨᱟᱠᱟᱵᱚᱜ ᱠᱟᱱᱟ᱾ ᱥᱟᱶ ᱥᱟᱶᱛᱮ ᱱᱤᱛ ᱥᱟᱱᱛᱷᱟᱞ ᱯᱟᱨᱜᱟᱱᱟ ᱨᱮ ᱡᱟᱦᱟᱸ ᱵᱩᱫᱽᱫᱷᱤᱡᱤᱵᱤ ᱢᱮᱱᱟᱜ ᱟᱠᱟᱫ ᱠᱚᱣᱟ, ᱱᱚᱣᱟ ᱪᱤᱛᱟᱹᱨ ᱧᱮᱞ ᱠᱟᱛᱮ ᱪᱮᱫᱟᱜ ᱩᱱᱠᱩ ᱯᱟᱦᱴᱟ ᱠᱷᱚᱱ ᱦᱚᱸ ᱠᱩᱠᱞᱤ ᱵᱟᱝ ᱨᱟᱠᱟᱵᱚᱜ ᱠᱟᱱᱟ ᱡᱮ ᱥᱟᱱᱛᱷᱟᱞ ᱯᱟᱨᱜᱟᱱᱟ ᱨᱮᱭᱟᱜ ᱱᱚᱣᱟ ᱡᱟᱦᱟᱸ ᱪᱤᱛᱟᱹᱨ, ᱱᱚᱣᱟ ᱧᱮᱞ ᱠᱟᱛᱮ ᱛᱤᱱᱟᱹᱜ ᱜᱟᱱ ᱦᱚᱲ ᱦᱟᱦᱟᱲᱟ ᱠᱚ ᱵᱩᱡᱷᱟᱹᱣ ᱠᱟᱫᱟ ᱟᱨ ᱛᱤᱱᱟᱹᱜ ᱜᱟᱱ ᱦᱚᱲ ᱱᱚᱣᱟ ᱵᱟᱵᱚᱛ ᱛᱮ ᱮᱠᱥᱮᱱ ᱠᱚ ᱦᱟᱛᱟᱣ ᱮᱫᱟ? ᱱᱚᱣᱟ ᱦᱚᱸ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ᱾ ᱪᱮᱫᱟᱜ ᱥᱮ ᱱᱤᱭᱟᱹ ᱱᱟᱦᱟᱜ ᱡᱩᱜᱽ ᱨᱮᱭᱟᱜ ᱱᱚᱣᱟ ᱡᱟᱦᱟᱸ ᱪᱤᱛᱟᱹᱨ ᱧᱮᱞ ᱟᱠᱟᱱᱟ ᱡᱮ ᱡᱟᱦᱟᱱ ᱡᱟᱹᱛ ᱨᱮᱱ ᱜᱮ ᱦᱚᱲ ᱛᱟᱦᱮᱱ ᱢᱟᱭ ᱥᱮ ᱡᱟᱦᱟᱱ ᱡᱟᱹᱛᱤ ᱨᱮᱱ ᱜᱮ ᱜᱚᱜᱚ ᱦᱚᱲ ᱠᱚ ᱛᱟᱦᱮᱱ ᱢᱟ, ᱩᱱᱠᱩ ᱪᱮᱛᱟᱱ ᱨᱮ ᱱᱚᱝᱠᱟ ᱵᱟᱵᱟ ᱦᱚᱲ ᱫᱚ ᱟᱵᱚ ᱵᱟᱝ ᱵᱚᱱ ᱱᱟᱦᱟᱪᱟᱨ ᱫᱟᱲᱮᱭᱟᱜᱼᱟ ᱟᱨ ᱵᱟᱝ ᱵᱚᱱ ᱱᱚᱝᱠᱟᱱᱟᱜ ᱟᱵᱚ ᱵᱚᱱ ᱦᱟᱢᱞᱟ ᱫᱟᱲᱮᱭᱟᱜᱼᱟ ᱟᱨ ᱵᱟᱝ ᱜᱮᱵᱚᱱ ᱫᱟᱞ ᱫᱟᱲᱮᱭᱟᱠᱚᱣᱟ᱾ ᱵᱷᱟᱨᱚᱛ ᱫᱤᱥᱚᱢ ᱨᱮᱭᱟᱜ ᱟᱭᱤᱱ ᱫᱚ ᱛᱤᱥ ᱦᱚᱸ ᱱᱚᱣᱟ ᱯᱟᱨᱢᱤᱥᱚᱱ ᱫᱚ ᱵᱟᱭ ᱮᱢᱟᱢ ᱠᱟᱱᱟ ᱡᱮ ᱢᱤᱫᱴᱟᱝ ᱜᱚᱜᱚ ᱦᱚᱲ ᱟᱢᱮᱢ ᱫᱟᱞᱮᱭᱟ ᱢᱮᱱᱛᱮ᱾ ᱱᱚᱣᱟ ᱢᱤᱫᱴᱟᱝ ᱟᱹᱰᱤ ᱢᱟᱨᱟᱝ ᱮᱠᱥᱮᱱ ᱦᱩᱭᱩᱜ ᱞᱟᱹᱠᱛᱤ ᱠᱟᱱᱟ᱾ ᱯᱨᱚᱥᱟᱥᱚᱱ ᱯᱟᱦᱴᱟ ᱠᱷᱚᱱᱟᱜ ᱱᱚᱣᱟ ᱤᱧᱤᱧ ᱱᱮᱦᱚᱨᱚᱜᱼᱟ ᱡᱮ ᱱᱚᱣᱟ ᱵᱷᱤᱰᱤᱭᱳ ᱨᱮ ᱡᱟᱦᱟᱸ ᱧᱮᱞ ᱧᱟᱢᱚᱜ ᱠᱟᱱᱟ, ᱡᱮ ᱟᱯᱮ ᱯᱮ ᱧᱮᱞ ᱫᱟᱲᱮᱭᱟᱜ ᱠᱟᱱᱟ ᱡᱮ ᱵᱟᱨᱟᱴ ᱠᱚᱨᱮ ᱢᱤᱫᱴᱟᱝ ᱜᱚᱜᱚ ᱦᱚᱲ ᱨᱚᱰ ᱛᱮᱭ ᱫᱟᱞ ᱠᱮᱫᱮᱭᱟ ᱡᱟᱦᱤᱨ ᱟᱱᱥᱟᱨᱤ, ᱱᱚᱣᱟ ᱵᱟᱫ ᱦᱚᱸ ᱪᱮᱫ ᱮᱠᱥᱮᱱ ᱵᱟᱝ ᱦᱟᱛᱟᱜᱼᱟ? ᱡᱮ ᱱᱚᱣᱟ ᱪᱮᱫ ᱥᱟᱹᱨᱤ ᱠᱟᱱᱟ? ᱮᱠᱟᱞ ᱟᱹᱰᱤ ᱢᱟᱨᱟᱝ ᱢᱟᱨᱟᱝ ᱠᱩᱠᱞᱤ ᱢᱮᱱᱟᱜ ᱟᱠᱟᱫᱼᱟ᱾ ᱥᱟᱶ ᱥᱟᱶᱛᱮ ᱱᱚᱣᱟ ᱡᱟᱦᱟᱸ ᱟᱯᱮ ᱦᱩᱰᱤᱧ ᱫᱷᱟᱨᱟ ᱚᱰᱤᱭᱳ ᱠᱚᱞ ᱟᱯᱮ ᱯᱮ ᱟᱸᱡᱚᱢ ᱞᱮᱫᱟ, ᱪᱮᱫ ᱢᱮᱱᱟᱜ ᱟᱠᱟᱫ ᱯᱩᱨᱟᱹ ᱚᱰᱤᱭᱳ ᱠᱚᱞ ᱨᱮ, ᱚᱱᱟ ᱵᱟᱵᱚᱫ ᱛᱮᱦᱚᱸ ᱛᱤᱱᱟᱹᱜ ᱦᱩᱢᱠᱤ ᱟᱞᱮ ᱠᱚ ᱮᱢ ᱠᱟᱜ ᱞᱮᱭᱟ, ᱡᱟᱦᱟᱸ ᱫᱚ ᱟᱞᱮ ᱞᱮᱠᱟᱱ ᱢᱤᱫᱴᱟᱝ ᱨᱤᱯᱳᱨᱴᱟᱨ, ᱟᱞᱮ ᱞᱮᱠᱟᱱ ᱢᱤᱫᱴᱟᱝ ᱥᱟᱢᱵᱟᱫᱤᱠ, ᱟᱞᱮ ᱞᱮᱠᱟᱱ ᱢᱤᱫᱴᱟᱝ ᱢᱤᱫᱴᱟᱝ ᱱᱩᱱ ᱢᱟᱨᱟᱝ ᱯᱚᱛᱨᱚᱠᱟᱨ, ᱡᱟᱦᱟᱸ ᱫᱚ ᱟᱞᱮ ᱴᱤᱵᱷᱤ ᱪᱮᱱᱮᱞ ᱨᱮ ᱠᱟᱹᱢᱤ ᱠᱟᱱᱟᱞᱮ, ᱟᱞᱮ ᱱᱚᱝᱠᱟᱱ ᱦᱩᱢᱠᱤ ᱠᱚ ᱮᱢ ᱫᱟᱲᱮ ᱞᱮᱭᱟ, ᱮᱸᱰᱮᱠᱷᱟᱱ ᱵᱩᱡᱷᱟᱹᱣ ᱯᱮ, ᱡᱟᱦᱟᱸᱭ ᱱᱤᱛ ᱥᱟᱱᱛᱟᱲ ᱯᱟᱨᱜᱟᱱᱟ ᱨᱮ ᱢᱮᱱᱟᱜ ᱟᱠᱟᱫ ᱠᱚᱣᱟ, ᱩᱱᱠᱩ ᱠᱚ ᱪᱮᱛᱟᱱ ᱨᱮ ᱪᱮᱫ ᱮᱥᱮᱨ ᱦᱩᱭᱩᱜ ᱠᱟᱱᱟ᱾ ᱮᱠᱟᱞ ᱟᱸᱡᱚᱢ ᱯᱮ ᱱᱚᱣᱟ ᱚᱰᱤᱭᱳ᱾ हाँ, क्या कर रहे हैं, बोले, बोलिए तो। आप लोग जो वीडियो डाले हैं, ठीक है, आप लोग कल भेजिए, ठीक है, और दोनों पक्ष से लेगा। नहीं, क्या, समझ गए? अभी आप क्या बोले, चैनल के ऊपर में केस करेंगे, क्या बोल रहे थे अभी? हाँ, कब बोले हम? अभी तुरंत बोल रहे थे आप। हाँ? बोलिए, बोलिए, क्या केस करने वाले हैं आप? आप जो स्कूल में पढ़ रहे हैं ना, हाँ, ठीक है, हाँ। वो स्कूल का हेडमास्टर ट्यूशन लेता है मेरा पास, ठीक है। आपका नाम क्या हुआ? हाँ? नाम क्या हुआ आपका? आप कुछ उखाड़ने से किएगा, ठीक है? वीडियो हम लोग के पास आया ओरिजिनल वाला, ठीक है? अच्छा। क्योंकि आपका मत कीजिए आप लोग। क्या नाम है आपका? नाम क्या हुआ? ज्यादा होशियारी मत कीजिए। आपको वीडियो भेज सकते हैं हम। नाम क्या हुआ आपका, सीधा बताइए ना। नाम मेरा हम तो पहले बता चुके हैं ना आपको। क्या नाम, बताइए। तीन चार बार बात हो रहा है आपसे। हाँ, नहीं, बताइए ना, नाम क्या हुआ आपका? हाँ, तीन चार बार बात हुआ, आपको नाम नहीं बताए हम। आपका नाम क्या हुआ? मेरा नाम कुछ भी है, आप जो वीडियो छोड़े, आपको ओरिजिनल वीडियो हम अभी भेजेंगे आपको। ओरिजिनल वीडियो भेजेंगे, जो वो लेडीज को मारा है, वो गिरा है रोड पे, अपने से घुटना पकड़ के गिरा है, आपको ओरिजिनल वीडियो भेजेंगे। आप ज्यादा होशियारी दिखा रहे हैं। आपका नाम क्या हुआ, बताइए तो। मेरा नाम कुछ भी है, आप पहले ये बोलिए ना। आप हम लोगों को धमका रहे हैं। आप मत कीजिए, घुसखोर साला रिपोर्टर, साला घुसखोर रिपोर्टर। अच्छा, अच्छा। अच्छा, सुनिए ना, हेलो, धमका रहे हैं क्या हम लोग को? तो धमकाएंगे नहीं? हाँ? धमकाएंगे नहीं? परिवार का क्या आरोप है? परिवार का, सुनिए, हेलो, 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 सुनिए, सुनिए। आप बंगाल का होके, आप लोग बंगाल का होके झारखंड का कानून हम लोग को सिखाइएगा। सुनिए, सुनिए, हेलो, हेलो, हेलो। हाँ? हेलो। आपका कितना फॉलोअर है? नहीं, आप लची गेमिंग सर्च कीजिए तो मेरा 1 मिलियन फॉलोअर है। सुनिए ना, जो भी मिलियन फॉलोअर है। हेलो, हेलो, आप हमको मत सिखाइए। आपका नाम, हम भी यूट्यूबर है, हम भी यूट्यूबर है, समझ गए? हमको चुतिया मत बनाइए। हम लोग यूट्यूबर नहीं है। सर्च मार के देखो, गूगल में सर्च मार के देखो। वो डिलीट कीजिए, नहीं तो आप लोग का चैनल के ऊपर में केस करेंगे साला। करो, करो, कोई दिक्कत नहीं, करो। ठीक है? ठीक, करो, केस करो, कोई दिक्कत नहीं है। आप सुनो ना, हेलो, हम लोग कोई यूट्यूब चैनल नहीं है। व्हाट्सएप नंबर भेजिए, ओरिजिनल वीडियो भेजेंगे। Hello, hello. Original video भेजेंगे। कोई यूट्यूब, देखो, आप लोग ऐसा हरकत क्यों किए? एक बात ये सुनो, ये कोई यूट्यूब चैनल नहीं है। ये देश का पहला क्यों आप लोग दिखाएं? सुनो, सुनो, सुनो मेरा, सुनो, सुनो ना यार, सुनो। Hello, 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 hello. क्यों दिखाएं? सुनो। हाँ? ये देश का पहला संथाली टीवी चैनल है, समझा ना? सर्च कर लो गूगल में। ये कोई यूट्यूब चैनल नहीं है। तुम जो ये फोन करके धमका रहे हो ना, यूट्यूब में देख लिया ना। सुनो, सुनो, तुम हमारे चैनल को जो धमका रहे हो ना फोन करके, आज तक वगैरह सब न्यूज, हेलो, हेलो, सुनो। इंडिया न्यूज सब कोई मतलब न्यूज नहीं है। आप लोग, आपका गूगल का मतलब सबसे पहले मतलब देगा पायदान ना, नंबर 1 पोजीशन में ना। मतलब हमको बुड़बक पाया। यार, बात सुनो ना यार, सुनो, सुनो, सुनो। ऐसा जगह पे मारेंगे ना। सुनो ना यार, तुम लोग का निकाल देंगे साला। ये जो तुम्हारा ये हो रहा है, कॉल रिकॉर्ड हो रहा है, ये भी अपलोड हो रहा है। रिकॉर्ड तुम कुछ भी करो ना। ठीक, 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 ओके, ओके, हाँ। हाँ, ठीक, ठीक, ठीक है। जब हम दोपहर में मांगे वीडियो कि पूरा वीडियो भेजिए, हमको देखना है, तो आप भेजें? मेरा बात सुनो, यहाँ पे सुनो, तुमको धमकाने अभी ओरिजिनल वीडियो है, व्हाट्सएप नंबर दीजिए ना, अभी ओरिजिनल वीडियो भेज रहे हैं आपको। तुम इस नंबर पे फोन करके धमका रहे हो। धमका नहीं रहे हैं। तुम धमका रहे हो। आपसे जब तुम्हारा मांगे देखो, तो तब नहीं दिया। ये आरोप परिवार, सुनो, हेलो, सुनने का क्षमता रखो, सुनो, सुनने का क्षमता रखो। आप लोग जातिवाद का झगड़ा कराने वाला रिपोर्टर है, झगड़ा नहीं है। कहाँ का आईन, कहाँ का आईन है कि एक महिला को मारेगा इस तरह से? आप लोग झगड़ा कराने वाला रिपोर्टर है आप लोग। लॉ कहाँ का है बताओ? कोई महिला को मारा जाता है क्या इस तरह से? कहाँ का आईन तुम बता रहे हो? व्हाट्सएप नंबर दीजिए ना, ओरिजिनल वीडियो भेजेंगे। माँ का दूध पिए तो दीजिए आप व्हाट्सएप नंबर। माँ का दूध का कोई बात नहीं है। अब ये तुम्हारा ये वीडियो भी, ये तुम्हारा ऑडियो कॉल अपलोड होगा अभी तुरंत हमारा चैनल पे। वीडियो कॉलिंग में बात करेंगे आपसे, हम नहीं डरते हैं। अपलोड होगा तुम्हारा, ठीक है, ये अपलोड होगा तुम्हारा। सुनो बात मेरा, सुनो। परिवार का जो आरोप है, परिवार का आरोप है, परिवार के आधार पर खबर बना है। आप एडिट करके वीडियो डाला है, ठीक है? परिवार के आधार पे खबर बना है। तुम्हारा जो आरोप है वो बोल सकते हो। तुम्हारा ऊपर में केस करेंगे अभी जाके एसपी ऑफिस में। तुम जो करना करो, परिवार के आरोप पे खबर बना है। तुम्हारा कितना बड़ा चैनल है? कोई लॉ नहीं है कि कोई भी महिला को तुम मार सकते हो। तुम हमको कानून मत सिखाओ, ठीक है? कोई भी लॉ में ऐसा नहीं है कि किसी भी परिवार को तुम मार सकते हो, महिला को एक पुरुष मार रहा है। तुम्हारा यूट्यूब चैनल हम बंद करवा सकते हैं, ठीक है? उतना क्षमता है मेरा। करो, करो, ये यूट्यूब चैनल नहीं है, सबसे बड़ा बात सुन लो, ये यूट्यूब चैनल नहीं है। ठीक है ना? और ये तो तुम्हारा है ना, कॉल रिकॉर्ड हो रहा है, ये भी अपलोड होगा अभी तुरंत। तुमको तो हम लपेटे, तुम्हारा नंबर जब निकाले चूतिया, तो तुमको पता नहीं है कहाँ से हम नंबर निकाले हैं। ठीक है।